ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚ ᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱡᱟᱦᱟᱸᱭ ᱚᱞᱪᱤᱠᱤ ᱵᱤᱨᱳᱫᱷᱤ, ᱚᱞᱪᱤᱠᱤ ᱠᱚ ᱵᱤᱨᱳᱫᱷᱮᱫ ᱛᱟᱵᱚᱱᱟ, ᱩᱱᱠᱩ ᱱᱤᱭᱮ ᱜᱮ ᱠᱟᱹᱴᱤᱡ ᱜᱟᱯᱟᱞᱢᱟᱨᱟᱣ ᱦᱩᱭᱩᱜᱼᱟ᱾ ᱛᱚ ᱡᱟᱹᱥᱛᱤ ᱵᱟᱝ ᱵᱤᱞᱚᱢ ᱠᱟᱛᱮ ᱪᱚᱞᱚ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱚᱞᱪᱤᱠᱤ ᱥᱚᱢᱚᱨᱛᱷᱚᱱ ᱫᱚ ᱟᱹᱰᱤ ᱵᱟᱹᱲᱤᱡ ᱜᱮᱭᱟ᱾ ᱱᱚᱰᱮ ᱫᱚ ᱡᱟᱦᱟᱸ ᱞᱮᱠᱟ ᱛᱮᱜᱮ ᱮᱱᱤ ᱦᱟᱣ ᱟᱞᱮ ᱚᱞᱪᱤᱠᱤ ᱞᱮ ᱵᱤᱨᱳᱫᱟ, ᱚᱞᱪᱤᱠᱤ ᱫᱚ ᱵᱟᱞᱮ ᱦᱩᱭ ᱦᱚᱪᱚᱣᱟᱜᱼᱟ᱾ ᱱᱚᱣᱟ ᱫᱚ ᱟᱱᱥᱟᱭᱮᱱᱴᱤᱯᱷᱤᱠ ᱥᱠᱨᱤᱯᱴ ᱠᱟᱱᱟ᱾ ᱱᱚᱣᱟ ᱨᱮ ᱞᱤᱝᱜᱩᱭᱤᱥᱴᱤᱠ ᱞᱮᱠᱟᱛᱮ, ᱢᱮᱛᱟᱜ ᱢᱮ, ᱵᱷᱟᱥᱟ ᱵᱤᱜᱽᱭᱟᱱ ᱨᱮᱭᱟᱜ ᱯᱟᱲᱦᱟᱣ ᱦᱚᱸ ᱵᱟᱝ ᱦᱩᱭ ᱠᱟᱱᱟ, ᱚᱫᱷᱭᱚᱭᱚᱱ ᱵᱟᱝ ᱦᱩᱭ ᱠᱟᱱᱟ᱾ ᱫᱷᱚᱱᱤ ᱵᱤᱜᱽᱭᱟᱱ ᱨᱮᱭᱟᱜ ᱛᱷᱚᱲᱟ ᱜᱟᱱ ᱦᱚᱸ ᱱᱚᱣᱟ ᱨᱮ ᱚᱫᱷᱭᱚᱭᱚᱱ ᱵᱟᱠᱚ ᱚᱫᱷᱭᱚᱭᱚᱱ ᱠᱟᱫᱟ ᱟᱨ ᱛᱷᱚᱲᱟ ᱜᱟᱱ ᱦᱚᱸ ᱴᱟᱪ ᱵᱟᱭ ᱴᱟᱪ ᱫᱟᱲᱮᱭᱟᱜ ᱠᱟᱱᱟ᱾ ᱟᱵᱚᱣᱟᱜ ᱛᱤᱱᱟᱹᱜ ᱟᱲᱟᱝ ᱢᱮᱱᱟᱜᱼᱟ, ᱟᱵᱚᱣᱟᱜ ᱛᱤᱱᱟᱹᱜ ᱟᱲᱟᱝ ᱢᱮᱱᱟᱜᱼᱟ, ᱱᱚᱣᱟ ᱚᱞᱪᱤᱠᱤ ᱛᱤᱨᱮ ᱟᱢ ᱚᱱᱟ ᱵᱚᱨᱱᱚᱢᱟᱞᱟᱢ ᱧᱮᱞᱟ, ᱛᱚ ᱵᱚᱨᱱᱚᱢᱟᱞᱟ ᱧᱮᱞ ᱛᱮᱜᱮᱢ ᱟᱹᱲᱤᱥᱚᱜᱼᱟ᱾ ᱱᱚᱣᱟ ᱞᱟᱹᱲᱦᱟᱹᱭ ᱫᱚ ᱵᱷᱟᱥᱟ ᱨᱮᱭᱟᱜ ᱫᱚ ᱛᱤᱥ ᱜᱮ ᱵᱟᱝ ᱠᱟᱱᱟ᱾ ᱱᱚᱣᱟ ᱞᱟᱹᱲᱦᱟᱹᱭ ᱫᱚ ᱮᱠᱮᱱ ᱞᱤᱯᱤ ᱨᱮᱭᱟᱜ ᱞᱟᱹᱲᱦᱟᱹᱭ ᱠᱟᱱᱟ᱾ ᱟᱞᱮ ᱫᱚ ᱞᱤᱯᱤ ᱞᱮ ᱵᱤᱨᱳᱫᱷ ᱫᱟ᱾ ᱚᱱᱟ ᱦᱚᱸ ᱱᱚᱣᱟ ᱤᱭᱟᱹᱛᱮᱞᱮ ᱵᱤᱨᱳᱫᱷ ᱫᱟ, ᱪᱮᱫᱟᱜ ᱡᱮ ᱚᱱᱟ ᱫᱚ ᱟᱱᱥᱟᱭᱮᱱᱴᱤᱯᱷᱤᱠ ᱜᱮᱭᱟ, ᱚᱵᱳᱭᱜᱟᱱᱤᱠ ᱜᱮᱭᱟ᱾ ᱟᱨ ᱟᱞᱮ ᱛᱚᱨᱠ ᱞᱟᱹᱜᱤᱫ ᱞᱮ ᱛᱮᱭᱟᱨ ᱜᱮᱭᱟ᱾ ᱡᱩᱫᱤ ᱟᱞᱮ ᱥᱚᱸᱜᱮ ᱛᱚᱨᱠ ᱞᱟᱹᱜᱤᱫ ᱠᱚ ᱛᱮᱭᱟᱨ ᱜᱮ ᱠᱷᱟᱡ, ᱢᱟ ᱡᱟᱦᱟᱸᱭᱴᱟᱜ ᱚᱞᱪᱤᱠᱤ ᱨᱮᱱ ᱵᱷᱟᱥᱟ ᱵᱳᱭᱜᱟᱱᱤᱠ, ᱵᱷᱟᱥᱟᱵᱤᱫ ᱠᱚ ᱢᱮᱱᱟᱜ ᱠᱚᱣᱟ, ᱛᱚ ᱢᱟ ᱦᱤᱡᱩᱜ ᱯᱮ ᱟᱨ ᱢᱟ ᱛᱚᱨᱠ ᱯᱮ ᱟᱞᱮ ᱥᱚᱸᱜᱮ᱾ ᱡᱩᱫᱤ ᱟᱯᱮ ᱯᱮ ᱥᱟᱵᱤᱛ ᱠᱮᱫᱟ ᱵᱚᱞᱮ ᱱᱚᱣᱟ ᱵᱳᱭᱜᱟᱱᱤᱠ ᱜᱮᱭᱟ, ᱛᱚᱵᱮ ᱦᱮᱸ, ᱟᱞᱮ ᱦᱚᱸᱞᱮ ᱚᱱᱟᱞᱮ ᱟᱯᱱᱟᱨᱟ᱾ ᱢᱮᱱᱠᱷᱟᱱ ᱟᱫᱚᱢ ᱦᱚᱲ, ᱟᱫᱚᱢ ᱥᱟᱱᱛᱟᱞ ᱚᱱᱠᱟᱱ ᱠᱚ ᱢᱮᱱᱟᱜ ᱠᱚᱣᱟ, ᱨᱚᱲ ᱠᱚ ᱟᱫ ᱠᱟᱫᱟ, ᱟᱫᱚ ᱱᱩᱠᱩ ᱜᱮᱠᱚ ᱟᱫ ᱠᱟᱱᱟ᱾ ᱡᱮᱭᱥᱮ ᱵᱚᱱ ᱢᱮᱱ ᱠᱮᱭᱟ, ᱫᱚᱠᱠᱷᱤᱱ ᱱᱟᱠᱷᱟ ᱨᱮᱱ ᱛᱤᱱᱟᱹᱜ ᱥᱟᱱᱛᱟᱲ ᱢᱮᱱᱟᱜ ᱠᱚᱣᱟ, ᱩᱱᱠᱩ ᱫᱚᱠᱚ ᱥᱟᱱᱛᱟᱲ ᱠᱟᱱᱟ᱾ ᱟᱵᱚ ᱫᱚ ᱩᱛᱛᱚᱨᱤ ᱱᱟᱠᱷᱟ ᱨᱮᱱ ᱛᱤᱱᱟᱹᱜ ᱦᱮᱱᱟᱜ ᱵᱚᱱᱟ, ᱟᱵᱚ ᱫᱚᱵᱚᱱ ᱥᱟᱱᱛᱟᱞ ᱠᱟᱱᱟ᱾ ᱡᱮᱭᱥᱮ ᱡᱟᱢᱥᱮᱫᱽᱯᱩᱨ ᱦᱩᱭᱱᱟ, ᱠᱚᱞᱦᱟᱱᱯᱟᱨᱟ ᱢᱚᱱᱰᱚᱞ ᱮᱨᱤᱭᱟ ᱦᱩᱭᱱᱟ, ᱤᱱᱟᱹ ᱠᱷᱚᱡ ᱩᱲᱤᱥᱥᱟ ᱦᱩᱭᱱᱟ, ᱵᱟᱝᱜᱟᱞ ᱦᱩᱭᱱᱟ, ᱱᱩᱠᱩ ᱱᱚᱣᱟ ᱠᱚᱨᱮᱱ ᱫᱚ ᱥᱟᱱᱛᱟᱞ ᱫᱚᱠᱚ ᱵᱟᱝ ᱠᱟᱱᱟ, ᱱᱩᱠᱩ ᱫᱚᱠᱚ ᱥᱟᱱᱛᱟᱲ ᱠᱟᱱᱟ᱾ ᱟᱨ ᱱᱩᱠᱩᱣᱟᱜ ᱨᱚᱲ ᱜᱮ ᱟᱫ ᱠᱟᱱᱟ, ᱟᱨ ᱠᱚ ᱢᱮᱱᱫᱟ, "ᱨᱚᱲ ᱟᱫᱚᱜ ᱛᱟᱢᱟ, ᱟᱢ ᱦᱚᱸᱢ ᱟᱫᱚᱜᱼᱟ᱾" ᱱᱩᱠᱩ ᱟᱫ ᱠᱟᱱ ᱛᱟᱠᱚᱣᱟ, ᱟᱠᱚᱣᱟᱜ ᱨᱚᱲ ᱟᱫ ᱪᱩᱠᱟᱹᱣ ᱠᱟᱫᱟ ᱠᱚ, ᱟᱨ ᱠᱚ ᱟᱫ ᱪᱩᱠᱟᱹᱣ ᱜᱮᱭᱟ ᱠᱚ ᱩᱱᱠᱩ᱾ ᱟᱫᱚ ᱱᱚᱰᱮ ᱩᱞᱴᱟᱹ ᱫᱚᱠᱚ ᱢᱮᱱᱫᱟ ᱵᱚᱞᱮ, ᱦᱮᱸ, ᱱᱚᱣᱟ ᱚᱞ ᱪᱤᱠᱤ ᱵᱚᱱ ᱞᱟᱹᱜᱩᱭᱟᱵᱚᱱ, ᱪᱤᱠᱟᱹᱭᱟᱵᱚᱱ᱾ ᱟᱨ ᱥᱟᱱᱛᱟᱲ ᱯᱟᱨᱜᱟᱱᱟ ᱨᱮᱦᱚᱸ ᱱᱚᱝᱠᱟᱱ ᱵᱩᱜᱽᱲᱤ ᱵᱚᱱ ᱵᱮᱱᱟᱣ ᱠᱟᱱᱟ ᱵᱚᱞᱮ, ᱤᱱᱴᱟᱨᱱᱟᱞ ᱵᱩᱜᱽᱲᱤ ᱠᱚ ᱢᱮᱛᱟᱣ ᱵᱚᱱᱟ᱾ ᱵᱩᱜᱽᱲᱤ ᱢᱟ ᱩᱱᱠᱩ ᱠᱟᱱ ᱜᱮᱭᱟ ᱠᱚ, ᱢᱮᱱᱠᱷᱟᱱ ᱤᱱᱴᱟᱨᱱᱟᱞ ᱵᱩᱜᱽᱲᱤᱭᱟᱜ ᱥᱟᱯᱳᱨᱴ ᱨᱮ ᱚᱠᱚᱭ ᱦᱮᱱᱟᱜ ᱠᱚᱣᱟ, ᱩᱱᱠᱩ ᱠᱷᱩᱫ ᱩᱱᱠᱩ ᱵᱩᱜᱽᱲᱤ ᱠᱚ ᱵᱮᱱᱟᱣ ᱦᱤᱡᱩᱜ ᱠᱟᱱ ᱛᱟᱵᱚᱱᱟ᱾ ᱟᱫᱚ ᱱᱩᱠᱩ ᱫᱚ ᱱᱤᱛ ᱫᱚ ᱟᱵᱚ ᱵᱚᱱ ᱨᱟᱸᱜᱟᱣ ᱡᱟᱣᱨᱟ ᱠᱟᱱᱟ, ᱩᱱᱠᱩ ᱫᱚ ᱜᱩᱰᱩ ᱞᱮᱠᱟ ᱵᱚᱱ ᱚᱜ ᱧᱤᱨ ᱠᱚᱜᱮ ᱱᱩᱠᱩ ᱫᱚ᱾ ᱛᱚ ᱢᱮᱱ ᱦᱚᱪᱚᱭ ᱫᱟᱠᱚ ᱡᱮ ᱥᱟᱭᱮᱱᱴᱤᱯᱷᱤᱠ ᱵᱟᱭ ᱴᱟᱪ ᱫᱟᱲᱮᱭᱟᱜ ᱠᱟᱱᱟ ᱡᱟᱦᱟᱸ ᱟᱵᱚ ᱚᱞ ᱪᱤᱠᱤ ᱞᱤᱯᱤ᱾ ᱛᱚ ᱥᱟᱭᱮᱱᱴᱤᱯᱷᱤᱠ ᱵᱟᱭ ᱴᱟᱪ ᱫᱟᱲᱮᱭᱟᱜ ᱠᱟᱱ ᱦᱚᱛᱮᱡ ᱛᱮ ᱞᱟᱹᱭ ᱫᱟᱠᱚ ᱚᱱᱟ ᱫᱚ ᱵᱤᱨᱳᱫᱷ ᱦᱩᱭᱩᱜᱼᱟ᱾ ᱛᱟᱦᱞᱮ ᱪᱤᱠᱟᱹ ᱞᱮᱠᱟᱛᱮ ᱵᱳᱭ ᱠᱚ ᱩᱱᱟᱹᱜ ᱞᱮ ᱯᱟᱲᱦᱟᱣ ᱠᱮᱫᱟ, ᱩᱱᱟᱹᱜ ᱵᱳᱭ ᱠᱚ ᱪᱤᱠᱟᱹᱛᱮ ᱵᱮᱱᱟᱣ ᱮᱱᱟ? ᱛᱟᱦᱞᱮ ᱪᱤᱠᱟᱹᱛᱮ ᱱᱚᱣᱟ ᱥᱚᱢᱚᱥᱥᱟ ᱯᱮ ᱩᱫᱩᱜ ᱫᱟᱲᱮᱭᱟᱜ ᱠᱟᱱᱟ ᱱᱤᱛᱚᱜ? ᱩᱱᱫᱤᱱ ᱡᱚᱠᱷᱚᱱ ᱵᱳᱭ ᱠᱚ ᱩᱰᱩᱠ ᱮᱱᱟ, ᱡᱚᱛᱚ ᱠᱤᱪᱷᱩ ᱜᱟᱱᱚᱜ ᱠᱟᱱᱟ, ᱦᱮᱸ ᱥᱮ ᱵᱟᱝ? ᱡᱷᱚᱛᱚ ᱠᱤᱪᱷᱩ ᱜᱟᱱᱚᱜ ᱠᱟᱱᱟ ᱚᱞ ᱪᱤᱠᱤ ᱞᱤᱯᱤ ᱛᱮ, ᱡᱷᱚᱛᱚ ᱠᱤᱪᱷᱩ ᱜᱟᱱᱚᱜ ᱥᱚᱢᱵᱷᱚᱵ ᱦᱩᱭᱩᱜ ᱠᱟᱱᱟ᱾ ᱟᱯᱮ ᱱᱤᱛᱚᱜ ᱦᱟᱱᱟ ᱱᱤᱭᱟᱹ ᱨᱤᱡᱮᱱ ᱯᱮ ᱩᱫᱩᱜ ᱮᱫᱟ, ᱦᱟᱱᱟ ᱱᱤᱭᱟᱹ ᱤᱥᱩᱥ ᱯᱮ ᱩᱫᱩᱜ ᱮᱫᱟ, ᱦᱟᱱᱟ ᱱᱤᱭᱟᱹ ᱯᱨᱚᱵᱞᱮᱢ ᱯᱮ ᱩᱫᱩᱜ ᱮᱫᱟ᱾ ᱦᱟᱡᱟᱨ ᱥᱚᱢᱚᱥᱥᱟ ᱦᱩᱭᱩᱜ ᱨᱮᱦᱚᱸ ᱚᱱᱟ ᱚᱞ ᱪᱤᱠᱤ ᱜᱮ ᱦᱩᱭᱩᱜ ᱫᱚᱨᱠᱟᱨ᱾ ᱦᱟᱡᱟᱨ ᱥᱚᱢᱚᱥᱥᱟ ᱦᱩᱭᱩᱜ ᱨᱮᱦᱚᱸ ᱚᱱᱟ ᱥᱚᱢᱟᱫᱷᱟᱱ ᱠᱟᱛᱮ ᱚᱞ ᱪᱤᱠᱤ ᱦᱩᱭᱩᱜ ᱫᱚᱨᱠᱟᱨ᱾ ᱫᱮᱵᱽᱱᱟᱜᱚᱨᱤ ᱵᱷᱟᱥᱟ ᱫᱚ ᱚᱸᱰᱮ ᱫᱚ ᱵᱟᱝ ᱦᱩᱭᱩᱜ ᱨᱮᱦᱚᱸ ᱦᱩᱭᱩᱜᱼᱟ ᱛᱤᱥ ᱨᱮᱦᱚᱸ᱾ ᱫᱤᱠᱩ ᱪᱷᱟᱹᱛᱤᱠᱟᱜ ᱵᱷᱟᱥᱟ ᱫᱚ ᱚᱸᱰᱮ ᱫᱚ ᱛᱤᱥ ᱨᱮᱦᱚᱸ ᱵᱟᱝ ᱞᱮ ᱦᱩᱭ ᱦᱚᱪᱚᱣᱟᱜᱼᱟ ᱟᱞᱮ ᱫᱚ᱾ ᱥᱟᱱᱛᱟᱲᱟᱜ ᱚᱞ ᱵᱮᱱᱟᱣ ᱚᱞ ᱪᱤᱠᱤ ᱡᱟᱦᱟᱸ, ᱚᱱᱟ ᱫᱚ ᱡᱟᱦᱟᱸ ᱞᱮᱠᱟᱱᱟᱜ, ᱡᱟᱦᱟᱸ ᱛᱤᱱᱟᱹᱜ ᱯᱨᱚᱵᱞᱮᱢ ᱦᱮᱡ ᱮᱱ, ᱡᱟᱦᱟᱸ ᱛᱤᱱᱟᱹᱜ ᱤᱥᱩᱥ ᱩᱰᱩᱠ ᱮᱱ ᱱᱟᱣᱟ ᱚᱞ ᱪᱤᱠᱤ ᱵᱷᱟᱥᱟ ᱨᱮ, ᱡᱷᱚᱛᱚ ᱠᱤᱪᱷᱩ ᱥᱚᱢᱚᱥᱥᱟ ᱥᱚᱢᱟᱫᱷᱟᱱ ᱠᱟᱛᱮ ᱚᱱᱟ ᱵᱷᱟᱞᱮ ᱵᱷᱟᱵ ᱛᱮᱵᱚᱱ, ᱚᱱᱟ ᱜᱮᱵᱚᱱ ᱩᱰᱩᱠ, ᱢᱟᱱᱮ ᱚᱱᱟ ᱚᱞ ᱪᱤᱠᱤ ᱜᱮ᱾ ᱚᱱᱟ ᱫᱮᱵᱽᱱᱟᱜᱚᱨᱤ ᱵᱷᱟᱥᱟ ᱫᱚ ᱚᱸᱰᱮ ᱫᱚ ᱵᱟᱝ ᱪᱟᱞᱟᱜᱼᱟ ᱚᱸᱰᱮ ᱫᱚ᱾ ᱛᱚ ᱢᱮᱱ ᱠᱟᱛᱷᱟ ᱦᱩᱭᱩᱜ ᱠᱟᱱᱟ, ᱨᱮᱥᱯᱮᱠᱴ ᱟᱛᱮᱫ ᱢᱮᱱ ᱦᱩᱭᱩᱜᱼᱟ᱾ ᱟᱯᱮᱭᱟᱜ ᱛᱚ ᱨᱚᱲ ᱨᱮᱦᱚᱸ ᱨᱮᱥᱯᱮᱠᱴ ᱵᱟᱹᱱᱩᱜᱼᱟ, ᱥᱚᱢᱢᱟᱱ ᱵᱟᱹᱱᱩᱜ ᱛᱟᱯᱮᱭᱟ, ᱟᱨ ᱪᱤᱠᱟᱹ ᱛᱮᱯᱮ ᱟᱯᱮ ᱞᱟᱹᱭ ᱫᱟᱲᱮᱭᱟᱜ ᱠᱟᱱᱟ ᱡᱮ ᱱᱚᱣᱟ ᱫᱮᱵᱽᱱᱟᱜᱚᱨᱤ ᱵᱷᱟᱥᱟ ᱚᱸᱰᱮ ᱤᱭᱟᱹᱭ ᱦᱩᱭᱩᱜᱼᱟ, ᱞᱟᱹᱜᱩ ᱦᱚᱪᱚᱭ ᱦᱩᱭᱩᱜᱼᱟ, ᱥᱟᱱᱛᱟᱞᱤᱭᱟᱜ ᱵᱷᱟᱥᱟ, ᱫᱤᱠᱩ ᱪᱷᱟᱹᱛᱤᱠᱟᱜ ᱵᱷᱟᱥᱟ? ᱦᱟᱱᱟ ᱱᱤᱭᱟᱹ ᱯᱷᱮᱠᱴ ᱯᱮ ᱩᱫᱩᱜ ᱮᱫᱟ, ᱚᱞᱪᱤᱠᱤ ᱵᱷᱟᱥᱟ ᱨᱮᱱᱟᱜ ᱦᱟᱱᱟ ᱱᱤᱭᱟᱹ ᱥᱚᱢᱚᱥᱥᱟ ᱯᱮ ᱩᱫᱩᱜ ᱮᱫᱟ᱾ ᱛᱚ ᱪᱤᱠᱟᱹᱛᱮ ᱡᱚᱛᱚ ᱠᱤᱪᱷᱩ ᱵᱟᱝ ᱢᱤᱫᱚᱜᱼᱟ? ᱮᱴᱟᱜ ᱦᱚᱲᱟᱜ ᱵᱷᱟᱥᱟ ᱥᱟᱞᱟᱜ ᱵᱟᱝ ᱦᱚᱸ ᱢᱤᱫ ᱫᱟᱲᱮᱭᱟᱜᱼᱟ᱾ ᱟᱵᱚ ᱫᱚ ᱡᱷᱚᱛᱚ ᱠᱷᱚᱱᱟᱜ ᱜᱮ ᱟᱹᱰᱤ ᱟᱞᱟᱫᱟ ᱜᱮᱛᱟᱵᱚᱱᱟ ᱡᱷᱚᱛᱚ ᱯᱨᱚᱛᱛᱮᱠᱴᱤ ᱡᱤᱱᱤᱥ ᱜᱮ᱾ ᱞᱟᱹᱭ ᱞᱟᱠᱪᱟᱨ, ᱟᱹᱨᱤᱪᱟᱹᱞᱤ, ᱫᱚᱝ, ᱞᱟᱜᱽᱲᱮ, ᱵᱟᱦᱟ, ᱥᱚᱦᱨᱟᱭ, ᱡᱷᱚᱛᱚ ᱠᱤᱪᱷᱩ ᱟᱵᱚᱣᱟᱜ ᱡᱷᱚᱛᱚ ᱠᱷᱚᱱ ᱟᱞᱟᱫᱟ ᱜᱮᱛᱟᱵᱚᱱᱟ᱾ ᱱᱚᱣᱟ ᱟᱵᱚ ᱵᱩᱡᱽ ᱛᱟᱵᱚᱱ ᱯᱮ᱾ ᱟᱨ ᱡᱟᱦᱟᱸ ᱚᱞᱪᱤᱠᱤ ᱵᱷᱟᱥᱟ ᱟᱵᱚ ᱫᱚᱵᱚᱱ ᱵᱟᱲᱟᱭᱟ ᱡᱮ ᱵᱚᱸᱜᱟ ᱵᱩᱨᱩ ᱮᱢ ᱪᱟᱯᱟᱞ ᱵᱷᱟᱥᱟ ᱠᱟᱱᱟ ᱚᱱᱟ ᱫᱚ᱾ ᱟᱨ ᱥᱟᱱᱟᱢ ᱠᱷᱚᱱ ᱟᱵᱚᱨᱮᱱ ᱡᱟᱦᱟᱸᱭ ᱵᱚᱸᱜᱟ ᱵᱩᱨᱩ ᱠᱟᱱᱟ ᱠᱚ, ᱥᱟᱱᱟᱢ ᱵᱚᱸᱜᱟ ᱵᱩᱨᱩ ᱠᱷᱚᱱ ᱠᱚ ᱥᱚᱨᱮᱥᱟ, ᱚᱱᱟ ᱵᱚᱱ ᱵᱟᱲᱟᱭᱟ ᱥᱟᱱᱟᱢ ᱦᱚᱲ ᱜᱮ᱾ ᱛᱟᱦᱞᱮ ᱚᱱᱟ ᱫᱚ ᱦᱟᱱᱟ ᱱᱤᱭᱟᱹ ᱯᱷᱮᱠᱴ ᱩᱫᱩᱜ ᱨᱮᱱᱟᱜ ᱟᱞᱚᱯᱮ ᱠᱩᱨᱩᱢᱩᱴᱩᱭ ᱛᱟᱵᱚᱱᱟ᱾ ᱚᱱᱟ ᱡᱩᱫᱤ ᱡᱟᱦᱟᱸ ᱡᱩᱫᱤ ᱯᱷᱮᱠᱴ ᱢᱮᱱᱟᱜ ᱠᱷᱟᱱ, ᱚᱱᱟ ᱥᱩᱫᱷᱨᱟᱹᱣ ᱠᱟᱛᱮ ᱚᱱᱟ ᱞᱟᱦᱟ ᱥᱮᱫ, ᱚᱱᱟ ᱚᱞᱪᱤᱠᱤ ᱵᱷᱟᱥᱟ ᱜᱮ ᱟᱵᱚ, ᱚᱱᱟ ᱞᱤᱯᱤ ᱜᱮ ᱟᱵᱚ ᱵᱚᱱ ᱩᱰᱩᱠ ᱦᱚᱪᱚᱭᱟ ᱥᱮ ᱚᱱᱟ ᱵᱚᱱ ᱞᱟᱹᱜᱩ ᱦᱚᱪᱚᱭᱟ᱾ ᱫᱮᱵᱽᱱᱟᱜᱚᱨᱤ ᱵᱷᱟᱥᱟ, ᱦᱚᱲᱟᱜ ᱵᱷᱟᱥᱟ ᱫᱚ ᱪᱤᱠᱟᱹ ᱛᱮᱵᱚᱱ ᱞᱟᱹᱜᱩ ᱦᱚᱪᱚᱭᱟ? ᱟᱯᱮ ᱛᱚ ᱚᱸᱰᱮ ᱫᱚ ᱯᱨᱚᱛᱷᱚᱢ ᱨᱮᱜᱮ ᱛᱚ ᱟᱯᱮ ᱫᱚ ᱢᱟᱭᱱᱟᱥ ᱯᱮ ᱠᱟᱴᱟᱣ ᱦᱚᱪᱚᱜ ᱠᱟᱱᱟ᱾ ᱫᱮᱵᱽᱱᱟᱜᱚᱨᱤ ᱵᱷᱟᱥᱟ, ᱚᱱᱟ ᱡᱟᱦᱟᱸ ᱛᱤᱱᱟᱹᱜ ᱯᱨᱚᱵᱞᱮᱢ ᱯᱮ ᱩᱫᱩᱜ ᱠᱮᱫ, ᱦᱟᱡᱟᱨ ᱥᱚᱢᱚᱥᱥᱟ ᱯᱮ ᱩᱫᱩᱜ ᱠᱮᱫᱟ, ᱦᱮᱸ ᱥᱮ? ᱦᱟᱡᱟᱨ ᱜᱚᱴᱮᱱ ᱥᱚᱢᱚᱥᱥᱟ ᱯᱮ ᱩᱫᱩᱜ ᱠᱮᱫᱟ, ᱠᱤᱱᱛᱩ ᱚᱱᱟ ᱢᱤᱫᱴᱮᱱ ᱯᱚᱭᱮᱱᱴ ᱨᱮᱜᱮ ᱛᱚ ᱟᱯᱮ ᱫᱚᱯᱮ ᱵᱩᱡᱽ ᱦᱚᱪᱚᱜ ᱠᱟᱱᱟ ᱡᱮ ᱟᱯᱮ ᱫᱚ ᱡᱟᱦᱟᱱᱟᱜ ᱪᱟᱹᱞ ᱢᱮᱱᱟᱜ ᱛᱟᱯᱮᱭᱟ ᱟᱯᱮᱭᱟᱜ᱾ ᱯᱷᱟᱞᱛᱩ ᱯᱷᱟᱞᱛᱩ ᱢᱤᱫᱴᱮᱱ ᱵᱚᱠᱚᱵᱟᱥ ᱛᱟᱯᱮ ᱟᱯᱮ᱾ ᱫᱮᱵᱽᱱᱟᱜᱚᱨᱤ ᱵᱷᱟᱥᱟ ᱚᱠᱚᱭᱟᱜ ᱵᱷᱟᱥᱟ ᱠᱟᱱᱟ ᱚᱱᱟ? ᱚᱠᱚᱭ ᱥᱟᱱᱛᱟᱲ ᱚᱞ ᱦᱚᱴᱚ ᱠᱟᱫᱟ ᱚᱱᱟ ᱫᱮᱵᱽᱱᱟᱜᱚᱨᱤ ᱵᱷᱟᱥᱟ? ᱫᱮᱵᱽᱱᱟᱜᱚᱨᱤ ᱵᱷᱟᱥᱟ ᱯᱮ ᱚᱸᱰᱮ ᱯᱮ ᱨᱟᱠᱟᱵ ᱦᱚᱪᱚᱭ ᱞᱟᱹᱜᱤᱫ ᱫᱚ ᱥᱟᱱᱛᱟᱲᱟᱜ ᱵᱷᱟᱥᱟ ᱥᱮ ᱞᱤᱯᱤ? ᱫᱮᱵᱽᱱᱟᱜᱚᱨᱤ ᱡᱟᱦᱟᱸ ᱞᱤᱯᱤ, ᱚᱱᱟ ᱛᱚ ᱥᱟᱱᱛᱟᱲᱟᱜ ᱠᱟᱱᱟ ᱠᱤ? ᱥᱟᱱᱛᱟᱲᱟᱜ ᱚᱞ ᱦᱚᱴᱚ ᱠᱟᱫᱟ ᱠᱟᱱᱟ? ᱚᱱᱟ ᱞᱟᱦᱟ ᱨᱤᱥᱟᱨᱪ ᱠᱟᱛᱮ ᱧᱮᱞ ᱛᱟᱯᱮ᱾ ᱟᱯᱮᱭᱟᱜ ᱡᱟᱦᱟᱸ ᱢᱮᱱ ᱯᱚᱭᱮᱱᱴ, ᱚᱱᱟ ᱜᱮ ᱟᱯᱮᱭᱟᱜ ᱵᱷᱩᱞ ᱜᱮᱛᱟ ᱯᱮᱭᱟ᱾ ᱚᱱᱟ ᱯᱳᱭᱞᱳ ᱨᱮ ᱟᱯᱮ ᱞᱟᱦᱟ ᱟᱯᱮ ᱥᱩᱫᱷᱟᱹᱨ ᱨᱮᱱᱟᱜ ᱪᱮᱥᱴᱟ ᱞᱮᱯᱮ, ᱛᱟᱨᱯᱚᱨ ᱯᱮ ᱢᱮᱱᱟ᱾ ᱚᱞᱪᱤᱠᱤ ᱨᱮᱱᱟᱜ ᱦᱟᱱᱟ ᱱᱤᱭᱟᱹ ᱯᱷᱮᱠᱴ ᱯᱮ ᱩᱫᱩᱜ ᱵᱟᱲᱟᱭᱮᱫᱟ᱾ ᱜᱩᱰᱩ ᱞᱮᱠᱟ ᱞᱮ ᱞᱟᱹᱭ ᱛᱮᱞᱮ ᱯᱷᱟᱹᱱᱴᱤᱞ ᱜᱚᱫ ᱠᱟᱠᱚᱣᱟ᱾ ᱚᱱᱠᱟᱱ ᱠᱟᱛᱷᱟ ᱛᱟᱯᱮ ᱟᱯᱮᱭᱟᱜ᱾ ᱛᱚ ᱥᱟᱱᱛᱟᱲ ᱥᱟᱱᱛᱟᱲ ᱠᱟᱱᱟ ᱵᱚᱱ, ᱥᱟᱱᱛᱟᱲ ᱞᱮᱠᱟᱛᱮ ᱢᱟᱹᱱ ᱠᱟᱛᱮᱫ ᱵᱚᱱ ᱜᱟᱞᱢᱟᱨᱟᱣᱟ, ᱵᱩᱡᱷᱟᱹᱣ ᱠᱮᱫᱟ ᱯᱮ ᱥᱮ? ᱠᱷᱟᱹᱯᱟᱹᱨᱤ ᱛᱟᱯᱟᱢ ᱠᱟᱛᱮᱫ ᱫᱚ ᱵᱟᱝ᱾ ᱡᱟᱦᱟᱱᱟᱜ ᱡᱩᱫᱤ ᱥᱚᱢᱚᱥᱥᱟ ᱢᱮᱱᱟᱜ ᱠᱷᱟᱱ, ᱵᱷᱟᱞᱮ ᱵᱷᱟᱵ ᱛᱮᱵᱚᱱ ᱥᱚᱢᱟᱫᱷᱟᱱ ᱨᱮᱱᱟᱜ ᱵᱚᱱ ᱪᱮᱥᱴᱟᱭᱟ᱾ ᱜᱩᱰᱟᱹ ᱞᱮᱠᱟ ᱵᱚᱱ ᱯᱷᱟᱹᱱᱴᱤᱞ ᱠᱚᱣᱟ, ᱦᱟᱱᱟ ᱱᱤᱭᱟᱹ ᱯᱷᱮᱠᱴ ᱯᱮ ᱩᱫᱩᱜ ᱵᱟᱲᱟᱭᱟ, ᱦᱟᱱᱟ ᱱᱤᱭᱟᱹ ᱥᱚᱢᱚᱥᱥᱟ ᱯᱮ ᱩᱫᱩᱜ ᱵᱟᱲᱟᱭᱟ, ᱦᱟᱱᱟ ᱱᱤᱭᱟᱹ ᱤᱱᱥᱟᱞᱴ ᱞᱮᱠᱟ ᱯᱮ ᱠᱚᱨᱟᱣᱟ᱾ ᱚᱱᱟ ᱫᱚ ᱴᱷᱤᱠ ᱠᱟᱱᱟ ᱠᱤ? ᱛᱚ ᱥᱟᱱᱟᱢ ᱚᱞᱪᱤᱠᱤ ᱡᱟᱦᱟᱸᱭ ᱥᱟᱯᱳর্ᱴᱟᱨ ᱦᱚᱲ ᱠᱚ, ᱩᱱᱠᱩ ᱟᱯᱮ ᱵᱤᱪᱟᱹᱨ ᱠᱟᱛᱮ ᱞᱟᱹᱭ ᱛᱟᱵᱚᱱ ᱯᱮ ᱚᱠᱟᱴᱟᱜ ᱴᱷᱤᱠ, ᱚᱠᱟᱴᱟᱜ ᱵᱷᱩᱞ᱾ ᱛᱚ ᱡᱟᱦᱟᱸ ᱛᱤᱱᱟᱹᱜ ᱜᱮ ᱱᱤᱭᱟᱹ ᱜᱮ ᱢᱮᱱ ᱛᱮᱱᱟᱜ ᱫᱚ, ᱡᱟᱦᱟᱸ ᱚᱞᱪᱤᱠᱤ ᱨᱮᱱᱟᱜ ᱡᱟᱦᱟᱸ ᱛᱤᱱᱟᱹᱜ ᱜᱮ ᱥᱚᱢᱚᱥᱥᱟ ᱩᱰᱩᱠ ᱮᱱ, ᱡᱟᱦᱟᱸ ᱛᱤᱱᱟᱹᱜ ᱜᱮ ᱦᱟᱡᱟᱨ ᱥᱚᱢᱚᱥᱥᱟ ᱩᱰᱩᱠ ᱮᱱ ᱨᱮᱦᱚᱸ, ᱚᱱᱟ ᱥᱚᱢᱚᱥᱥᱟ, ᱚᱱᱟ ᱡᱟᱦᱟᱸ ᱛᱤᱱᱟᱹᱜ ᱯᱷᱮᱠᱴ ᱩᱰᱩᱠᱚᱜ ᱠᱟᱱ, ᱡᱟᱦᱟᱸ ᱛᱤᱱᱟᱹᱜ ᱤᱥᱩᱥ ᱩᱰᱩᱠᱚᱜ ᱠᱟᱱ, ᱡᱟᱦᱟᱸ ᱯᱨᱚᱵᱞᱮᱢ ᱩᱰᱩᱠᱚᱜ ᱠᱟᱱᱟ, ᱚᱱᱟ ᱨᱮᱱᱟᱜ ᱯᱨᱚᱛᱛᱮᱠᱴᱤ ᱯᱨᱚᱵᱞᱮᱢ ᱵᱚᱱ ᱥᱚᱢᱟᱫᱷᱟᱱ ᱨᱮᱱᱟᱜ ᱵᱚᱱ ᱠᱩᱨᱩᱢᱩᱴᱩᱭᱟ᱾ ᱚᱱᱟ ᱯᱨᱚᱛᱛᱮᱠᱴᱤ ᱥᱚᱢᱟᱫᱷᱟᱱ ᱠᱟᱛᱮ ᱚᱱᱟ ᱜᱮᱵᱚᱱ ᱞᱟᱹᱜᱩ ᱦᱚᱪᱚᱭᱟ᱾ ᱵᱟᱝ ᱜᱟᱱᱚᱜᱼᱟ ᱛᱚ ᱪᱮᱫ ᱵᱟᱝ ᱜᱟᱱᱚᱜᱼᱟ? ᱢᱟᱱᱮ ᱚᱱᱟ ᱜᱮ ᱜᱟᱱᱚᱜᱼᱟ᱾ ᱵᱟᱝ ᱜᱟᱱᱚᱜ ᱢᱟᱱᱮ ᱚᱱᱟ ᱜᱮ ᱜᱟᱱᱚᱜᱼᱟ᱾ ᱫᱮᱵᱽᱱᱟᱜᱚᱨᱤ ᱱᱚᱰᱮ ᱜᱟᱱᱚᱜᱼᱟ ᱥᱮ ᱪᱮᱫ? ᱥᱚᱢᱵᱷᱚᱵ ᱛᱤᱥ ᱨᱮᱦᱚᱸ ᱥᱚᱢᱵᱷᱚᱵ ᱵᱟᱝ ᱠᱟᱱᱟ ᱚᱱᱟ ᱫᱚ᱾ ᱫᱮᱵᱽᱱᱟᱜᱚᱨᱤ ᱵᱷᱟᱥᱟ ᱫᱚ ᱪᱮᱫ ᱯᱚᱭᱥᱟ ᱠᱚ ᱠᱷᱮᱞᱟᱣ ᱟᱠᱟᱫ ᱯᱮᱭᱟ? ᱯᱚᱭᱥᱟ ᱛᱮ ᱚᱸᱰᱮ ᱟᱯᱮ ᱫᱮᱵᱽᱱᱟᱜᱚᱨᱤ ᱵᱷᱟᱥᱟ ᱞᱟᱜᱟᱣ ᱥᱟᱱᱟᱣ ᱟᱠᱟᱫ ᱯᱮᱭᱟ, ᱥᱟᱱᱛᱟᱲᱤ ᱵᱷᱟᱥᱟ᱾ ᱥᱟᱱᱛᱟᱲ ᱨᱮᱱ ᱵᱤᱨᱳᱫᱷᱤ ᱥᱟᱱᱛᱟᱲ ᱜᱮᱯᱮ ᱵᱮᱱᱟᱜ ᱠᱟᱱᱟ ᱛᱚ ᱟᱯᱮ ᱫᱚ᱾ ᱥᱟᱱᱟᱢ ᱦᱚᱲ ᱞᱮ ᱥᱮᱬᱟ ᱠᱮᱫᱟ, ᱥᱟᱱᱟᱢ ᱦᱚᱲ ᱠᱚ ᱥᱮᱬᱟ ᱠᱮᱫᱟ ᱚᱞᱪᱤᱠᱤ ᱵᱷᱟᱥᱟ ᱥᱮ ᱚᱞᱪᱤᱠᱤ ᱞᱤᱯᱤ᱾ ᱱᱤᱛᱚᱜ ᱯᱮ ᱞᱟᱹᱭ ᱮᱫᱟ ᱡᱮ ᱱᱚᱣᱟ ᱨᱮᱱᱟᱜ ᱯᱨᱚᱵᱞᱮᱢ ᱢᱮᱱᱟᱜᱼᱟ, ᱱᱚᱣᱟ ᱨᱮᱱᱟᱜ ᱤᱥᱩᱥ ᱧᱟᱢᱚᱜ ᱠᱟᱱᱟ ᱥᱮ ᱱᱚᱣᱟ ᱨᱮᱱᱟᱜ ᱯᱷᱮᱠᱴ ᱩᱰᱩᱠᱚᱜ ᱠᱟᱱᱟ᱾ ᱛᱟᱦᱚᱞᱮ ᱩᱱᱫᱤᱱ ᱫᱚ ᱠᱳᱱᱳ ᱯᱷᱮᱠᱴ ᱵᱟᱝ ᱩᱰᱩᱠ ᱞᱮᱱᱟ? ᱩᱱᱟᱹᱜ ᱨᱤᱥᱟᱨᱪ ᱡᱚᱠᱷᱚᱱ ᱯᱮ ᱨᱤᱥᱟᱨᱪ ᱫᱟᱲᱮ ᱠᱟᱣᱫᱟ, ᱩᱱᱟᱹᱜ ᱢᱟᱱᱮ ᱠᱷᱟᱨᱟᱯ ᱠᱤᱪᱷᱩ ᱯᱮ ᱩᱰᱩᱠ ᱫᱟᱲᱮ ᱠᱟᱣᱫᱟ, ᱵᱷᱟᱞᱮ ᱠᱤᱪᱷᱩ ᱛᱤᱱᱟᱹᱜ ᱢᱮᱱᱟᱜᱼᱟ ᱚᱱᱟ ᱟᱯᱮ ᱨᱤᱥᱟᱨᱪ ᱠᱟᱛᱮ ᱩᱰᱩᱠ ᱯᱮ᱾ ᱫᱮᱵᱽᱱᱟᱜᱚᱨᱤ ᱵᱷᱟᱥᱟ ᱡᱟᱦᱟᱸ ᱢᱮᱱᱟᱜᱼᱟ ᱟᱨ ᱚᱞᱪᱤᱠᱤ ᱡᱟᱦᱟᱸ, ᱫᱮᱵᱽᱱᱟᱜᱚᱨᱤ ᱡᱟᱦᱟᱸ ᱞᱤᱯᱤ ᱟᱨ ᱚᱞᱪᱤᱠᱤ ᱡᱟᱦᱟᱸ ᱞᱤᱯᱤ, ᱚᱱᱟ ᱟᱯᱮ ᱨᱤᱥᱟᱨᱪ ᱠᱟᱛᱮ ᱩᱰᱩᱠ ᱯᱮ᱾ ᱛᱤᱱᱟᱹᱜ 100ᱴᱤ ᱯᱚᱭᱮᱱᱴ ᱩᱰᱩᱠ ᱯᱮ ᱚᱱᱠᱟ ᱞᱮᱠᱟᱱᱟᱜ, 100ᱴᱤ ᱯᱚᱭᱮᱱᱴ ᱩᱰᱩᱠ ᱯᱮ ᱚᱠᱟ ᱫᱮᱵᱽᱱᱟᱜᱚᱨᱤ ᱟᱨ ᱚᱞᱪᱤᱠᱤᱭᱟᱜ ᱵᱷᱟᱜᱮᱭᱟᱜ ᱯᱚᱭᱮᱱᱴ ᱡᱟᱦᱟᱸ ᱛᱤᱱᱟᱹᱜ ᱢᱮᱱᱟᱜᱼᱟ᱾ 100ᱴᱤ ᱯᱚᱭᱮᱱᱴ ᱡᱩᱫᱤ ᱯᱮ ᱩᱫᱩᱜ ᱫᱟᱲᱮᱭᱟᱜᱼᱟ, ᱞᱟᱹᱭ ᱫᱟ ᱡᱟᱦᱟᱸ ᱟᱯᱮ ᱴᱷᱤᱠ ᱯᱮ ᱨᱤᱥᱟᱨᱪ ᱠᱟᱛᱮ ᱯᱮ ᱴᱷᱤᱠ ᱯᱮ, ᱴᱷᱤᱠᱟᱜ ᱯᱮ ᱤᱭᱟᱹᱣ ᱠᱟᱫᱟ᱾ ᱵᱷᱟᱜᱮᱭᱟᱜ ᱫᱚ ᱥᱚᱵ ᱥᱚᱢᱚᱭ ᱡᱷᱚᱛᱚ ᱦᱚᱲ ᱜᱮ ᱵᱟᱹᱲᱤᱡᱟᱜ ᱜᱮᱠᱚ ᱧᱮᱞᱟ, ᱠᱤᱱᱛᱩ ᱵᱷᱟᱞᱮᱭᱟᱜ ᱫᱚ ᱵᱟᱝ ᱠᱚ ᱧᱮᱞᱟ ᱚᱠᱚᱭ ᱦᱚᱸ᱾ ᱵᱷᱟᱞᱮᱭᱟᱜ ᱡᱩᱫᱤ ᱯᱮ ᱧᱮᱞ ᱠᱟᱫᱟ, ᱡᱩᱫᱤ ᱯᱮ ᱧᱮᱞ ᱩᱫᱩᱜ ᱫᱟᱲᱮᱭᱟᱜᱼᱟ, ᱮᱸᱰᱮᱠᱷᱟᱱ ᱫᱚ ᱞᱟᱹᱭᱟᱞᱮ ᱡᱮ ᱦᱮᱸ ᱴᱷᱤᱠ, ᱟᱯᱮ ᱯᱮ ᱴᱷᱤᱠ ᱯᱮ ᱨᱤᱥᱟᱨᱪ ᱠᱟᱫᱟ, ᱵᱟᱠᱷᱟᱱ ᱫᱚ ᱟᱞᱮ ᱫᱚᱞᱮ ᱢᱚᱱᱮᱭᱟ ᱡᱮ ᱵᱟᱹᱲᱤᱡᱟᱜ ᱜᱮᱯᱮ ᱧᱮᱞ ᱮᱫᱟ ᱟᱯᱮ ᱫᱚ᱾ ᱚᱞᱪᱤᱠᱤ ᱯᱮ ᱢᱟᱱᱮ ᱚᱥᱚᱡᱽᱡᱚ ᱞᱮᱠᱟ ᱯᱮ ᱢᱚᱱᱮ ᱠᱟᱫᱟ ᱟᱯᱮ ᱫᱚ᱾ ᱠᱟᱹᱴᱤᱡ ᱦᱚᱸ ᱢᱟᱱᱮ ᱵᱟᱝᱯᱮ ᱠᱩᱥᱤᱭᱟᱜ ᱠᱟᱱ ᱛᱮᱜᱮ ᱟᱯᱮ ᱫᱚ ᱵᱤᱨᱳᱫᱷ ᱨᱮᱱᱟᱜ ᱯᱮ ᱪᱮᱥᱴᱟ ᱟᱠᱟᱫᱟ, ᱥᱮ ᱟᱯᱮ ᱴᱟᱠᱟ ᱯᱚᱭᱥᱟ ᱛᱮ ᱵᱟᱯᱮ ᱵᱷᱩᱞᱟᱹᱣ ᱠᱟᱛᱮ ᱚᱱᱟ ᱠᱷᱟᱹᱛᱤᱨ ᱵᱟᱝᱯᱮ ᱥᱟᱯᱳᱨᱴᱟᱜ ᱠᱟᱱᱟ ᱚᱞᱪᱤᱠᱤ᱾ ᱱᱚᱰᱮ ᱜᱮᱯᱮ ᱯᱨᱚᱢᱟᱱ ᱦᱚᱪᱚᱜᱼᱟ᱾ ᱟᱯᱮ 100ᱴᱤ ᱟᱯᱮ ᱚᱱᱠᱟ ᱞᱮᱠᱟᱱᱟᱜ ᱩᱫᱩᱜ ᱯᱮ, ᱵᱷᱟᱞᱮ ᱠᱤᱪᱷᱩ ᱪᱮᱫ ᱢᱮᱱᱟᱜᱼᱟ᱾ ᱯᱨᱚᱛᱛᱮᱠᱴᱤ ᱡᱤᱱᱤᱥ ᱨᱮᱱᱟᱜ ᱜᱮ ᱵᱷᱟᱞᱮ ᱠᱤᱪᱷᱩ ᱛᱟᱦᱮᱱᱟ, ᱵᱟᱹᱲᱤᱡ ᱠᱤᱪᱷᱩ ᱛᱟᱦᱮᱱᱟ, ᱠᱤᱱᱛᱩ ᱟᱯᱮ ᱱᱚᱣᱟ ᱯᱨᱚᱢᱟᱱ ᱠᱟᱛᱮ ᱩᱫᱩᱜ ᱯᱮ, ᱛᱤᱱᱟᱹᱜ ᱯᱮ ᱨᱤᱥᱟᱨᱪ ᱯᱮ ᱧᱮᱞᱟ᱾ ᱛᱚ ᱚᱞᱪᱤᱠᱤ ᱡᱟᱦᱟᱸᱭ ᱥᱟᱯᱳᱨᱴᱟᱨ ᱠᱚ, ᱟᱯᱮ ᱚᱱᱠᱟ ᱞᱮᱠᱟᱱ ᱞᱟᱹᱭ ᱛᱟᱵᱚᱱ ᱯᱮ, ᱱᱩᱠᱩ ᱡᱟᱦᱟᱸᱭ ᱚᱞᱪᱤᱠᱤ ᱵᱤᱨᱳᱫᱷ ᱨᱮᱠᱚ ᱡᱳᱨ ᱟᱠᱟᱫ, ᱵᱷᱟᱞᱮ ᱵᱷᱟᱵᱛᱮ ᱥᱚᱢᱟᱫᱷᱟᱱ ᱨᱮᱱᱟᱜ ᱵᱚᱱ ᱪᱮᱥᱴᱟᱭᱟ᱾ ᱠᱷᱟᱹᱯᱟᱹᱨᱤ ᱛᱟᱯᱟᱢ ᱠᱟᱛᱮ ᱫᱚ ᱠᱳᱱᱳ ᱞᱟᱵᱷ ᱵᱟᱹᱱᱩᱜᱼᱟ᱾ ᱥᱟᱱᱛᱟᱲ ᱠᱟᱱᱟ ᱵᱚᱱ, ᱥᱟᱱᱛᱟᱲ ᱞᱮᱠᱟᱛᱮ ᱟᱵᱚ ᱠᱷᱟᱹᱯᱟᱹᱨᱤ ᱛᱟᱯᱟᱢ ᱠᱳᱱᱳ ᱡᱷᱟᱢᱮᱞᱟ ᱠᱟᱛᱮ ᱞᱟᱵᱷ ᱵᱟᱹᱱᱩᱜᱼᱟ᱾ ᱵᱷᱟᱞᱮ ᱵᱷᱟᱵᱛᱮ ᱥᱚᱢᱟᱫᱷᱟᱱ ᱨᱮᱱᱟᱜ ᱵᱚᱱ ᱪᱮᱥᱴᱟᱭᱟ᱾ ᱟᱫᱚ ᱱᱚᱣᱟ ᱜᱮ ᱢᱮᱱ ᱫᱚ, ᱥᱟᱱᱛᱟᱲ ᱠᱟᱱᱟ ᱵᱚᱱ, ᱥᱟᱱᱛᱟᱲᱟᱜ ᱜᱮ ᱟᱵᱚ ᱵᱷᱟᱞᱮ ᱵᱷᱟᱵ ᱛᱮᱵᱚᱱ, ᱡᱟᱦᱟᱸ ᱛᱤᱱᱟᱹᱜ ᱜᱮ ᱦᱤᱨᱤᱡ ᱯᱟᱹᱥᱤᱨ ᱠᱟᱱᱟ, ᱚᱱᱠᱟ ᱥᱟᱢᱴᱟᱣ ᱠᱟᱛᱮ ᱵᱷᱟᱞᱮ ᱵᱷᱟᱵ ᱛᱮ ᱚᱱᱟ ᱜᱮᱵᱚᱱ ᱠᱚᱨᱟᱣ ᱦᱚᱪᱚᱭᱟ ᱥᱟᱱᱛᱟᱲᱟᱜ ᱜᱮ᱾ ᱚᱸᱰᱮ ᱫᱤᱠᱩ ᱪᱷᱟᱹᱛᱤᱠᱟᱜ ᱫᱚ ᱚᱸᱰᱮ ᱫᱚ ᱵᱟᱝᱵᱚᱱ ᱠᱚᱨᱟᱣ ᱦᱚᱪᱚᱣᱟᱜᱼᱟ ᱛᱤᱥ ᱨᱮᱦᱚᱸ᱾ ᱥᱟᱱᱛᱟᱲ ᱠᱟᱱᱟ ᱵᱚᱱ, ᱥᱟᱱᱛᱟᱲ ᱞᱮᱠᱟ ᱛᱮᱜᱮ ᱵᱚᱱ ᱠᱚᱨᱟᱣᱟ ᱡᱟᱦᱟᱱᱟᱜ ᱜᱮ, ᱡᱟᱦᱟᱸ ᱞᱮᱠᱟ ᱢᱮᱱᱟᱜ᱾ ᱛᱚ ᱥᱟᱢᱩᱭᱮᱞ ᱜᱚᱢᱠᱮ ᱢᱮᱱ ᱦᱚᱪᱚᱭᱮᱫᱟᱭ, ᱜᱩᱰᱩ ᱞᱮᱠᱟ ᱵᱚᱱ ᱯᱷᱚᱜ ᱤᱫᱤ ᱠᱚᱣᱟ᱾ ᱛᱚ ᱚᱱᱟᱜᱮ, ᱛᱚ ᱚᱱᱟ ᱫᱚ ᱢᱮᱱ ᱠᱟᱛᱷᱟ ᱡᱟᱦᱟᱸ ᱯᱚᱭᱮᱱᱴ ᱨᱮᱵᱚᱱ ᱪᱟᱞᱟᱣ ᱞᱮᱱ ᱜᱮ, ᱡᱟᱦᱟᱸ ᱢᱮᱱ ᱦᱚᱪᱚᱭ ᱫᱟᱠᱚ ᱡᱟᱦᱟᱸ ᱟᱵᱚ ᱚᱞᱪᱤᱠᱤ ᱡᱟᱦᱟᱸ ᱞᱤᱯᱤ, ᱚᱱᱟ ᱫᱚ ᱠᱳᱱᱳ ᱥᱟᱭᱮᱱᱴᱤᱯᱷᱤᱠ, ᱟᱱᱥᱟᱭᱮᱱᱴᱤᱯᱷᱤᱠ ᱞᱟᱹᱭ ᱫᱟᱠᱚ ᱡᱮ ᱚᱱᱟ ᱫᱚ ᱪᱤᱠᱤ ᱠᱟᱱᱟ ᱥᱮ ᱞᱤᱯᱤ ᱠᱟᱱᱟ, ᱠᱳᱱᱳ ᱥᱟᱭᱮᱱᱥ ᱵᱟᱹᱱᱩᱜᱼᱟ ᱚᱱᱟᱨᱮ, ᱚᱵᱳᱭᱜᱟᱱᱤᱠ ᱢᱤᱫᱴᱮᱱ ᱞᱤᱯᱤ᱾ ᱛᱚ ᱚᱱᱟ ᱨᱮᱜᱮ ᱵᱚᱱ ᱵᱩᱡᱽ ᱫᱟᱲᱮᱭᱟᱜ ᱢᱟ ᱡᱮ ᱚᱱᱟ ᱚᱞᱪᱤᱠᱤ ᱨᱮᱜᱮ ᱵᱚᱱ ᱵᱩᱡᱽ ᱫᱟᱲᱮᱭᱟᱜ ᱢᱟ ᱡᱮ ᱚᱱᱟ ᱫᱚ ᱢᱟᱹᱱᱢᱤᱭᱟᱜ ᱵᱮᱱᱟᱣ ᱡᱤᱱᱤᱥ ᱫᱚ ᱵᱟᱝ ᱠᱟᱱᱟ᱾ ᱠᱳᱱᱳ ᱥᱟᱭᱮᱱᱥ ᱚᱱᱟ ᱨᱮ ᱥᱟᱵ ᱵᱟᱭ ᱥᱟᱵ ᱫᱟᱲᱮᱭᱟᱜ ᱠᱟᱱᱟ, ᱥᱟᱭᱮᱱᱥ ᱦᱚᱸ᱾ ᱛᱟᱦᱚᱞᱮ ᱚᱱᱟ ᱜᱮᱵᱚᱱ ᱵᱩᱡᱽ ᱫᱟᱲᱮᱭᱟᱜ ᱢᱟ, ᱟᱵᱚᱣᱟᱜ ᱥᱟᱱᱟᱢ ᱠᱤᱪᱷᱩ ᱡᱷᱚᱛᱚ ᱠᱷᱚᱱᱟᱜ ᱜᱮ ᱟᱞᱟᱜᱽ ᱜᱮᱛᱟᱵᱚᱱᱟ ᱟᱵᱚᱣᱟᱜ ᱡᱟᱦᱟᱸ ᱚᱱᱟ ᱚᱞᱪᱤᱠᱤ, ᱚᱞᱪᱤᱠᱤ ᱢᱟᱱᱮ ᱵᱚᱸᱜᱟ ᱵᱩᱨᱩᱣᱟᱜ ᱮᱢ ᱪᱟᱯᱟᱞ ᱠᱟᱱᱟ, ᱢᱟᱱᱮ ᱮᱢ ᱪᱟᱞ ᱟᱠᱟᱫ ᱵᱚᱱᱟ ᱠᱚ, ᱡᱟᱦᱟᱸ ᱵᱤᱫᱩ ᱵᱟᱵᱟ ᱪᱟᱸᱫᱟ ᱱᱩᱭ ᱡᱟᱦᱟᱸ ᱠᱚ ᱮᱢ ᱟᱠᱟᱫ ᱵᱚᱱ᱾ ᱛᱚ ᱚᱱᱟᱜᱮ ᱜᱚᱨᱚᱵᱽ ᱨᱮᱱᱟᱜ ᱠᱟᱛᱷᱟ᱾ ᱛᱚ ᱱᱚᱣᱟ ᱡᱟᱦᱟᱸ ᱚᱞᱪᱤᱠᱤ ᱱᱟᱜᱟᱢᱮ ᱵᱮᱱᱟᱣ ᱠᱮᱫ ᱛᱟᱵᱚᱱᱟ, ᱥᱟᱭᱮᱱᱥ ᱦᱚᱸ ᱵᱟᱭ ᱥᱟᱵ ᱫᱟᱲᱮᱭᱟᱜ ᱠᱟᱱᱟ ᱚᱱᱟ ᱚᱞᱪᱤᱠᱤ ᱨᱮ, ᱚᱱᱟ ᱢᱤᱫᱴᱮᱱ ᱜᱚᱨᱚᱵᱽ ᱨᱮᱱᱟᱜ ᱠᱟᱛᱷᱟ᱾ ᱟᱵᱚᱣᱟᱜ ᱫᱚ ᱥᱟᱱᱟᱢ ᱠᱤᱪᱷᱩ ᱡᱷᱚᱛᱚ ᱠᱷᱚᱱᱟᱜ ᱜᱮ ᱟᱞᱟᱜᱽ ᱜᱮᱛᱟᱵᱚᱱᱟ, ᱡᱟᱦᱟᱱᱟᱜ ᱡᱟᱦᱟᱸ ᱛᱤᱱᱟᱹᱜ ᱡᱤᱱᱤᱥ ᱜᱮ ᱡᱷᱚᱛᱚ ᱠᱤᱪᱷᱩ ᱜᱮ ᱵᱚᱸᱜᱟ ᱮᱢ ᱡᱤᱱᱤᱥ ᱠᱟᱱ ᱛᱟᱵᱚᱱᱟ, ᱚᱱᱟ ᱵᱚᱱ ᱵᱩᱡᱽ ᱢᱟ᱾ ᱥᱟᱱᱟᱢ ᱠᱤᱪᱷᱩ ᱜᱮ, ᱟᱵᱚ ᱨᱚᱲ ᱦᱚᱸ ᱡᱮᱢᱚᱱ ᱵᱚᱸᱜᱟ ᱟᱲᱟᱝ ᱠᱟᱱ ᱛᱟᱵᱚᱱᱟ, ᱛᱩᱢᱫᱟᱜ ᱴᱟᱢᱟᱠ ᱠᱚ ᱥᱟᱱᱟᱢ ᱠᱤᱪᱷᱩ ᱡᱤᱱᱤᱥ ᱜᱮ ᱟᱵᱚ ᱵᱚᱸᱜᱟ ᱵᱩᱨᱩ ᱠᱚ ᱮᱢ ᱠᱟᱜ ᱵᱚᱱᱟ, ᱟᱵᱚᱨᱮᱱ ᱵᱚᱸᱜᱟ ᱵᱩᱨᱩ ᱠᱚ᱾ ᱛᱟᱦᱚᱞᱮ ᱱᱚᱰᱮ ᱜᱮᱵᱚᱱ ᱟᱵᱚ ᱵᱚᱱ ᱵᱩᱡᱽ ᱢᱟ ᱡᱮ ᱟᱵᱚᱨᱮᱱ ᱵᱚᱸᱜᱟ ᱵᱩᱨᱩ ᱛᱤᱱᱟᱹᱜ ᱠᱚ ᱥᱚᱨᱮᱥᱟ᱾ ᱚᱱᱟ ᱠᱷᱟᱹᱛᱤᱨ ᱤᱧ ᱢᱮᱱᱟ, ᱟᱵᱚᱨᱮᱱ ᱵᱚᱸᱜᱟ ᱵᱩᱨᱩ ᱪᱮᱛᱟᱱ ᱨᱮᱜᱮ ᱢᱚᱱ ᱵᱚᱱ ᱫᱚᱦᱚᱭ ᱢᱟ᱾ ᱟᱵᱚᱨᱮᱱ ᱵᱚᱸᱜᱟ ᱵᱩᱨᱩ ᱵᱟᱹᱜᱤ ᱠᱟᱛᱮ ᱥᱮ ᱥᱟᱦᱟ ᱠᱟᱛᱮ ᱫᱚ ᱮᱴᱟᱜ ᱵᱚᱸᱜᱟ ᱵᱩᱨᱩ ᱫᱚ ᱵᱟᱝ ᱵᱚᱱ ᱫᱮᱵᱟ ᱥᱮᱵᱟ ᱠᱚᱢᱟ᱾ ᱟᱵᱚᱨᱮᱱ ᱵᱚᱸᱜᱟ ᱵᱩᱨᱩ ᱜᱮ ᱥᱟᱱᱟᱢ ᱵᱚᱸᱜᱟ ᱵᱩᱨᱩ ᱠᱷᱚᱱ ᱠᱚ ᱥᱚᱨᱮᱥᱟ, ᱚᱱᱟ ᱵᱚᱱ ᱵᱩᱡᱽ ᱨᱮᱱᱟᱜ ᱵᱚᱱ ᱨᱤᱠᱟᱹᱭ ᱢᱟ᱾ ᱟᱵᱚᱨᱮᱱ ᱵᱚᱸᱜᱟ ᱵᱩᱨᱩ ᱠᱚᱣᱟᱜ ᱫᱟᱲᱮ ᱵᱟᱝ ᱵᱩᱡᱽ ᱠᱟᱛᱮ ᱥᱮ ᱩᱱᱠᱩ ᱵᱟᱝ, ᱟᱵᱚᱨᱮᱱ ᱵᱚᱸᱜᱟ ᱵᱩᱨᱩ ᱠᱚ ᱵᱟᱝ ᱩᱨᱩᱢ ᱠᱟᱛᱮ, ᱮᱴᱟᱜ ᱨᱮ ᱵᱟᱝ ᱪᱟᱞᱟᱣ ᱠᱟᱛᱮ ᱟᱵᱚᱨᱮᱱ ᱵᱚᱸᱜᱟ ᱵᱩᱨᱩ ᱵᱚᱱ ᱞᱟᱦᱟ ᱵᱚᱱ ᱩᱨᱩᱢ ᱠᱚᱢᱟ, ᱛᱟᱨᱯᱚᱨᱮ ᱵᱚᱱ ᱚᱱᱟ ᱨᱮᱜᱮ ᱢᱚᱱ ᱵᱚᱱ ᱫᱚᱦᱚᱭ ᱢᱟ᱾ ᱛᱚ ᱚᱱᱟᱜᱤᱧ ᱢᱮᱱᱟ᱾ ᱛᱚ ᱚᱱᱟ ᱢᱤᱫᱴᱮᱱ ᱟᱹᱰᱤ ᱪᱚᱢᱚᱛᱠᱟᱨ ᱢᱤᱫᱴᱮᱱ ᱡᱤᱱᱤᱥ ᱠᱟᱱᱟ᱾ ᱞᱚᱡᱤᱠᱮᱞ ᱫᱚ ᱵᱟᱹᱧ ᱞᱟᱹᱭᱟ, ᱵᱟᱠᱷᱟᱱ ᱫᱚ ᱥᱟᱭᱮᱱᱥ ᱠᱚᱠᱚ ᱢᱮᱱᱟ ᱡᱮ ᱠᱳᱱᱳ ᱞᱚᱡᱤᱠᱮᱞ ᱵᱟᱹᱱᱩᱜᱼᱟ ᱱᱚᱣᱟ ᱨᱮ᱾ ᱛᱚ ᱚᱱᱠᱟ ᱞᱮᱠᱟ ᱫᱚ ᱚᱱᱟᱜᱤᱧ ᱢᱮᱱᱟ ᱡᱮ ᱥᱟᱭᱮᱱᱥ ᱦᱚᱸ ᱱᱚᱣᱟ ᱨᱮ ᱵᱟᱝ ᱠᱚ ᱥᱟᱵ ᱫᱟᱲᱮᱭᱟᱜ ᱠᱟᱱᱟ᱾ ᱢᱟᱱᱮ ᱱᱚᱣᱟ ᱫᱚ ᱢᱟᱱᱮ ᱟᱹᱰᱤ ᱡᱷᱚᱛᱚ ᱠᱷᱚᱱᱟᱜ ᱟᱹᱰᱤ ᱢᱟᱱᱮ ᱰᱤᱯᱷᱟᱨᱮᱱᱥ ᱢᱮᱱᱟᱜᱼᱟ ᱱᱚᱣᱟ ᱢᱚᱫᱽᱫᱷᱮ ᱨᱮ, ᱢᱟᱱᱮ ᱟᱹᱰᱤ ᱤᱢᱯᱚᱨᱴᱮᱱᱴ ᱟᱵᱚᱣᱟᱜ ᱞᱤᱯᱤ ᱠᱟᱱ ᱛᱟᱵᱚᱱᱟ ᱱᱚᱣᱟ ᱡᱟᱦᱟᱸ ᱚᱞᱪᱤᱠᱤ ᱞᱤᱯᱤ᱾ ᱚᱱᱟ ᱠᱷᱟᱹᱛᱤᱨ ᱤᱧ ᱢᱮᱱᱟ ᱟᱵᱚᱣᱟᱜ ᱡᱟᱦᱟᱸ ᱚᱞᱪᱤᱠᱤ ᱞᱤᱯᱤ ᱚᱱᱟ ᱥᱟᱱᱟᱢ ᱠᱚᱛᱮ ᱵᱚᱱ ᱥᱟᱯᱳᱨᱴ ᱢᱟ, ᱟᱨ ᱟᱵᱚᱣᱟᱜ ᱡᱟᱦᱟᱸ ᱚᱞᱪᱤᱠᱤ ᱞᱤᱯᱤ ᱚᱱᱟ ᱜᱮᱵᱚᱱ ᱞᱟᱹᱜᱩ ᱦᱚᱪᱚᱭ ᱢᱟ᱾ ᱥᱟᱱᱟᱢ ᱠᱚᱜᱮ ᱜᱚᱨᱚᱵᱽ ᱵᱚᱱ ᱵᱩᱡᱽ ᱢᱟ ᱡᱮ ᱚᱞᱪᱤᱠᱤ ᱞᱤᱯᱤ ᱥᱮ ᱟᱵᱚ ᱥᱟᱱᱛᱟᱲ ᱨᱮᱵᱚᱱ ᱡᱟᱱᱟᱢ ᱟᱠᱟᱱᱟ᱾ ᱥᱟᱱᱟᱢ ᱦᱚᱲ ᱵᱚᱱ, ᱟᱵᱚ ᱨᱚᱲ ᱛᱮᱦᱚᱸ ᱵᱚᱱ ᱞᱟᱡᱟᱜᱼᱟ, ᱠᱤᱱᱛᱩ ᱟᱵᱚᱣᱟᱜ ᱡᱟᱦᱟᱸ ᱡᱚᱱᱚᱢ ᱛᱟᱵᱚᱱ ᱚᱱᱟ ᱫᱚ ᱥᱟᱱᱟᱢ ᱡᱟᱹᱛᱤ ᱠᱷᱚᱱᱟᱜ ᱥᱚᱨᱮᱥ ᱡᱚᱱᱚᱢ᱾ ᱛᱚ ᱚᱞᱪᱤᱠᱤ ᱟᱵᱚᱣᱟᱜ ᱞᱟᱹᱜᱩ ᱞᱟᱹᱠᱛᱤ ᱠᱟᱱᱟ᱾ ᱥᱟᱱᱟᱢ ᱠᱚᱜᱮ ᱚᱱᱟ ᱫᱤᱥ ᱦᱩᱫᱤᱥ ᱵᱤᱪᱟᱹᱨ ᱫᱷᱟᱨᱟ ᱠᱚᱢᱮᱱᱴ ᱛᱟᱞᱟᱛᱮ ᱞᱟᱹᱭ ᱥᱚᱫᱚᱨ ᱛᱟᱵᱚᱱ ᱯᱮ᱾ ᱛᱚ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾